ᱯᱩᱭᱞᱩ ᱨᱮ ᱥᱟᱱᱟᱢ ᱠᱚ ᱡᱚᱦᱟᱨ᱾ ᱱᱤᱛᱚᱜ ᱫᱚ ᱟᱯᱮ ᱠᱚ ᱜᱟᱹᱲᱤ ᱟᱥᱮᱱ ᱨᱮᱱᱟᱜ ᱯᱟᱨᱴ 2 ᱵᱷᱤᱰᱤᱭᱳ ᱯᱮ ᱧᱮᱞᱮᱫ ᱛᱟᱵᱚᱱᱟ᱾ ᱯᱟᱨᱴ 1 ᱵᱷᱤᱰᱤᱭᱳ ᱫᱚ ᱱᱤᱭᱟᱹ ᱢᱟᱲᱟᱝ ᱨᱮ ᱨᱤᱞᱤᱡᱽ ᱦᱩᱭ ᱞᱮᱱᱟ, ᱟᱨ ᱱᱚᱣᱟ ᱵᱷᱤᱰᱤᱭᱳ ᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱡᱳᱨᱥᱳᱨ ᱡᱷᱚᱛᱚ ᱦᱚᱲ ᱜᱮ ᱯᱩᱨᱟᱹ ᱢᱚᱡᱟ ᱢᱚᱥᱛᱤ ᱨᱮ ᱯᱩᱨᱟᱹ ᱠᱚ ᱢᱟᱛᱟᱣ ᱪᱟᱵᱟ ᱟᱠᱟᱱᱟ᱾ ᱢᱮᱱᱫᱚ ᱜᱟᱹᱲᱤ ᱟᱥᱮᱱ ᱞᱮᱠᱟᱱ ᱫᱤᱱ ᱥᱮ ᱡᱷᱚᱛᱚ ᱦᱚᱲ ᱜᱮ ᱠᱟᱹᱴᱤᱡ ᱯᱟᱣᱟᱨ ᱨᱮ ᱢᱮᱱᱟᱜ ᱠᱚᱣᱟ, ᱚᱱᱟ ᱠᱷᱟᱹᱛᱤᱨ ᱡᱚᱥ ᱡᱷᱚᱛᱚ ᱦᱚᱲᱟᱜ ᱦᱚᱲᱢᱚ ᱨᱮᱜᱮ ᱢᱮᱱᱟᱜ ᱠᱟᱜᱼᱟ, ᱮᱱᱟᱨᱡᱤ ᱡᱷᱚᱛᱚ ᱦᱚᱲᱟᱜ ᱜᱮ ᱰᱷᱮᱨ ᱧᱚᱜ ᱟᱠᱟᱱ ᱛᱟᱠᱚᱣᱟ᱾ ᱚᱱᱟ ᱠᱷᱟᱹᱛᱤᱨ ᱡᱷᱚᱛᱚ ᱦᱚᱲ ᱜᱮ ᱟᱹᱰᱤ ᱡᱳᱨᱥᱳᱨ ᱞᱮ ᱪᱷᱩᱴᱟᱹᱣ ᱟᱠᱟᱱᱟ᱾ ᱟᱞᱮ ᱨᱮᱱ ᱡᱟᱦᱟᱸ ᱛᱤᱱᱟᱹᱜ ᱜᱮ ᱴᱤᱢ ᱞᱮ ᱥᱮᱱ ᱞᱮᱱᱟ ᱜᱟᱹᱲᱤ ᱟᱥᱮᱱ, ᱟᱫᱚ ᱟᱹᱰᱤ ᱨᱟᱹᱥᱠᱟᱹ ᱨᱚᱢᱚᱡᱽ ᱛᱮᱜᱮ ᱜᱟᱹᱲᱤ ᱟᱥᱮᱱ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱢᱤᱫ ᱟᱠᱷᱲᱟ ᱞᱮ ᱡᱚᱢᱟᱣ ᱠᱟᱜᱼᱟ ᱱᱚᱰᱮ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱡᱳᱨᱥᱳᱨ ᱱᱤᱛᱚᱜ ᱜᱟᱹᱲᱤ ᱟᱥᱮᱱ ᱪᱟᱹᱞᱩ ᱟᱠᱟᱱᱟ᱾ ᱟᱨ ᱱᱤᱛ ᱫᱚ ᱦᱟᱸᱜ ᱟᱛᱨᱟ ᱦᱚᱨ ᱨᱮ ᱢᱮᱱᱟᱜ ᱞᱮᱭᱟ, ᱪᱟᱞᱟᱜ ᱠᱟᱱ ᱜᱮᱭᱟᱞᱮ ᱴᱚᱞᱟ, ᱢᱮᱱᱫᱚ ᱟᱹᱣᱨᱤ ᱞᱮ ᱟᱫᱷᱟᱭ ᱜᱮᱭᱟ ᱦᱟᱸᱜ, ᱡᱟᱥᱴ ᱱᱚᱜᱼᱚᱭ ᱦᱟᱸᱜ ᱥᱴᱟᱨᱴᱤᱝ ᱜᱚᱫ ᱟᱠᱟᱱᱟ, ᱥᱮᱱ ᱦᱩᱭᱩᱜ ᱠᱟᱱ ᱜᱮᱭᱟ᱾ ᱛᱚ ᱪᱟᱵᱟ ᱫᱚ ᱦᱟᱸᱜ ᱟᱹᱭᱩᱵ ᱜᱚᱫᱚᱜ ᱜᱮᱭᱟ, ᱵᱟᱰᱟᱭ ᱜᱮᱭᱟᱞᱮ ᱦᱟᱸᱜ᱾ ᱛᱚ ᱱᱩᱜᱼᱩᱭ ᱛᱟᱞᱮ ᱜᱟᱹᱲᱤ, ᱜᱟᱹᱲᱤ ᱵᱟᱵᱚᱱ ᱧᱮᱞ ᱠᱟᱫᱮᱭᱟ ᱵᱮᱥ ᱴᱷᱤᱠ, ᱠᱟᱹᱴᱤᱡ ᱵᱚᱱ ᱧᱮᱞ ᱧᱚᱜᱮᱭᱟ᱾ ᱱᱩᱜᱼᱩᱭ ᱛᱟᱞᱮ ᱜᱟᱹᱲᱤ, ᱡᱟᱹᱦᱩ᱾ ᱦᱟᱭ ᱥᱟᱱᱟᱢ ᱠᱚ᱾ ᱱᱚᱜᱼᱚᱭ ᱱᱚᱛᱮ ᱨᱮ ᱢᱤᱫᱴᱟᱝ ᱦᱟᱭ ᱥᱟᱱᱟᱢ ᱠᱚ, ᱡᱚᱦᱟᱨ ᱜᱮ᱾ ᱦᱳᱭ, ᱦᱳᱭ, ᱡᱚᱦᱟᱨ ᱜᱮ᱾ ᱱᱩᱭ ᱢᱤᱫᱴᱟᱝ ᱦᱤᱨᱳᱭᱤᱱ ᱛᱟᱞᱮ᱾ ᱛᱚ ᱡᱷᱚᱛᱚ ᱜᱮ ᱱᱩᱜᱼᱩᱭ ᱱᱩᱭ ᱢᱤᱫᱴᱟᱝ, ᱱᱩᱜᱼᱩᱭ᱾ ᱦᱳᱭ᱾ ᱟᱹᱰᱤ ᱠᱚᱲᱟᱭ᱾ ᱱᱩᱜᱼᱩᱭ ᱱᱩᱭ ᱫᱚ ᱯᱷᱚᱨᱮᱱ ᱠᱷᱚᱱ, ᱫᱩᱵᱟᱭ ᱥᱮᱫ ᱠᱷᱚᱱᱮ ᱦᱮᱡ ᱟᱠᱟᱱᱟᱭ᱾ ᱟᱨᱦᱚᱸ ᱦᱮᱱᱟᱜ ᱠᱚ ᱛᱟᱞᱮᱭᱟ ᱦᱟᱱᱛᱮ ᱨᱮ, ᱦᱤᱡᱩᱜ ᱠᱟᱱ ᱜᱮᱭᱟ ᱠᱚ᱾ ᱛᱚ ᱢᱚᱴᱟᱢᱩᱴᱤ ᱫᱮᱞᱟ, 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 ᱞᱚᱜᱚᱱ᱾ ᱦᱟᱱᱛᱮ ᱨᱮ ᱛᱤ ᱠᱚ ᱫᱮᱠᱷᱟᱣ ᱟᱹᱜᱩᱭᱮᱫ ᱛᱟᱞᱮᱭᱟ ᱱᱩᱠᱩ ᱰᱤᱯᱟᱨᱴᱢᱮᱱᱴ ᱵᱟᱞᱟ᱾ ᱡᱷᱚᱛᱚ ᱜᱮ ᱦᱟᱸᱜ ᱱᱤᱭᱟᱹ ᱫᱷᱟᱣ ᱫᱚ ᱮᱴᱟᱜ ᱨᱚᱠᱚᱢ ᱠᱟᱹᱴᱤᱡ ᱜᱮᱴᱚᱯ ᱧᱚᱜ ᱦᱩᱭ ᱟᱠᱟᱱᱟ᱾ ᱛᱚ ᱫᱮᱞᱟ, ᱫᱮᱞᱟ, ᱫᱮᱞᱟ᱾ ᱦᱮᱞᱳ᱾ ᱟᱨ ᱱᱩᱠᱤᱱ ᱛᱟᱞᱮ, ᱱᱩᱠᱤᱱ ᱟᱨ ᱵᱟᱨᱭᱟ ᱫᱚ᱾ ᱦᱟᱭ, ᱦᱟᱭ, ᱥᱟᱱᱟᱢ ᱠᱚ᱾ ᱟᱞᱮ ᱥᱟᱞᱟᱜ ᱚᱠᱚᱭ ᱠᱚ ᱜᱟᱹᱲᱤ ᱟᱥᱮᱱ ᱯᱮ ᱢᱮᱥᱟᱜᱼᱟ, ᱛᱚᱵᱮ ᱫᱚ ᱢᱮᱥᱟ ᱯᱮᱭᱟᱞᱮ᱾ ᱦᱳᱭ᱾ ᱟᱞᱮ ᱨᱟᱪᱟ ᱨᱮᱢᱟ ᱢᱮᱱᱟᱜ ᱛᱟᱞᱮ ᱫᱟᱨᱮ, ᱚ ᱦᱟᱭ ᱵᱚᱞᱮ᱾ ᱟᱞᱮ ᱨᱟᱪᱟ ᱨᱮᱢᱟ ᱢᱮᱱᱟᱜ ᱛᱟᱞᱮ ᱫᱟᱨᱮ, ᱚ ᱦᱟᱭ ᱵᱚᱞᱮ᱾ ᱟᱹᱛᱩ ᱠᱚᱲᱟ, ᱟᱹᱛᱩ ᱠᱚᱲᱟ ᱜᱮᱠᱚ ᱦᱚᱴᱚᱨᱟ ᱛᱟᱞᱮ, ᱚ ᱦᱟᱭ ᱵᱚᱞᱮ, ᱚ ᱦᱟᱭ ᱵᱚᱞᱮ᱾ ᱟᱹᱛᱩ ᱠᱚᱲᱟ, ᱟᱹᱛᱩ ᱠᱚᱲᱟ ᱜᱮᱠᱚ ᱦᱚᱴᱚᱨᱟ ᱛᱟᱞᱮ᱾ ᱱᱮᱢ ᱠᱷᱟᱱ ᱫᱚ ᱱᱮᱢᱟᱞᱮ ᱯᱮ ᱜᱳ, ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱯᱮᱭᱟ᱾ ᱨᱚᱦᱚᱲ ᱨᱚᱦᱚᱲ ᱠᱷᱟᱹᱡᱟᱹᱲᱤ ᱠᱟᱠᱟᱲ ᱡᱟᱝ ᱯᱤᱴᱷᱟᱹ᱾ ᱨᱚᱦᱚᱲ ᱨᱚᱦᱚᱲ ᱠᱷᱟᱹᱡᱟᱹᱲᱤ ᱠᱟᱠᱟᱲ ᱡᱟᱝ ᱯᱤᱴᱷᱟᱹ᱾ ᱱᱮᱢ ᱠᱷᱟᱱ ᱫᱚ ᱮᱢᱟ ᱞᱮᱯᱮ ᱜᱚ, ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱯᱮᱭᱟ᱾ ᱵᱚᱞᱮ, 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 ᱵᱚᱞᱮ᱾ ᱵᱷᱤᱛᱚᱨ ᱨᱮᱢᱟ ᱛᱟᱝ ᱦᱟᱺᱰᱤ, ᱫᱩᱣᱟᱹᱨ ᱨᱮᱢᱟ ᱵᱚᱰᱚᱭ ᱥᱚᱰᱚᱭ᱾ ᱛᱟᱝ ᱦᱟᱺᱰᱤ ᱫᱤᱞᱮ ᱱᱟᱭᱚ ᱵᱚᱰᱚ ᱫᱷᱚᱨᱢ ᱦᱚᱵᱮ, ᱟᱨ ᱵᱚᱰᱚᱭ ᱥᱚᱰᱚᱭ ᱫᱤᱞᱮ ᱱᱟᱭᱚ ᱱᱟᱭ ᱫᱷᱚᱨᱢ ᱦᱚᱵᱮ᱾ ᱫᱤᱧ ᱫᱟᱝ ᱫᱤᱧ ᱞᱩᱴᱩᱠᱩ ᱞᱩᱴᱩᱝ, ᱵᱷᱮᱫᱟᱝ ᱫᱟᱝ ᱵᱷᱮᱫᱟᱝ ᱠᱟᱠᱲᱟ ᱨᱟᱥᱮ᱾ ᱱᱮᱢ ᱠᱷᱟᱱ ᱫᱚ ᱱᱮᱢᱟ ᱞᱮᱯᱮ ᱜᱚ, ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱯᱮᱭᱟ᱾ ᱠᱚᱪᱟ ᱨᱤᱱᱤᱡ ᱯᱩᱸᱰ ᱥᱟᱺᱰᱤ ᱫᱚ ᱡᱚᱢᱮ ᱛᱟᱯᱮᱭᱟ᱾ ᱦᱟᱴᱟ ᱦᱟᱴᱟ ᱦᱚᱞᱚᱝ ᱫᱚᱞᱮ ᱞᱮᱴᱚ ᱪᱟᱵᱟᱭ᱾ ᱜᱟᱹᱰᱤ ᱜᱟᱹᱰᱤ ᱥᱟᱦᱟᱱ ᱫᱚᱞᱮ ᱴᱷᱮᱠᱟᱣ ᱪᱟᱵᱟᱭ᱾ ᱜᱩᱸᱫᱽᱞᱤ ᱵᱩᱥᱩᱵ ᱠᱚᱴᱟ ᱠᱚᱴᱟ ᱛᱮ ᱨᱤᱥᱟᱹ ᱥᱤᱢᱤᱧ ᱠᱚᱴᱟ ᱧᱟᱢᱟ᱾ ᱜᱩᱸᱫᱽᱞᱤ ᱵᱩᱥᱩᱵ ᱠᱚᱴᱟ ᱠᱚᱴᱟ ᱛᱮ ᱨᱤᱥᱟᱹ ᱥᱤᱢᱤᱧ ᱠᱚᱴᱟ ᱧᱟᱢᱟ᱾ ᱱᱩᱭ ᱥᱤᱢ ᱢᱚᱬᱮ ᱜᱟᱱᱰᱟᱭ ᱵᱤᱞᱤ ᱞᱮᱫ ᱫᱚ, ᱱᱩᱭ ᱥᱟᱲᱟ ᱵᱟᱹᱰᱤᱭᱟᱹ ᱛᱩᱭᱩ ᱡᱷᱚᱛᱚ ᱵᱤᱞᱤ ᱡᱚᱢ ᱪᱟᱵᱟ ᱠᱮᱫ᱾ ᱱᱩᱭ ᱥᱤᱢ ᱢᱚᱬᱮ ᱜᱟᱱᱰᱟᱭ ᱵᱤᱞᱤ ᱞᱮᱫ ᱫᱚ, ᱱᱩᱭ ᱥᱟᱲᱟ ᱵᱟᱹᱰᱤᱭᱟᱹ ᱛᱩᱭᱩ ᱡᱷᱚᱛᱚ ᱵᱤᱞᱤ ᱡᱚᱢ ᱪᱟᱵᱟ ᱠᱮᱫ᱾ ᱟᱡᱤᱧ ᱵᱟᱹᱜᱤᱭᱟᱢ ᱛᱮᱧᱟᱝ ᱱᱤᱧ ᱫᱚᱦᱚᱧ ᱢᱮ, ᱟᱡᱤᱧ ᱵᱟᱹᱜᱤᱭᱟᱢ ᱛᱮᱧᱟᱝ ᱱᱤᱧ ᱫᱚᱦᱚᱧ ᱢᱮ᱾ ᱟᱡᱤᱧ ᱠᱷᱚᱱ ᱫᱚ ᱛᱮᱧᱟᱝ ᱱᱤᱧ ᱜᱮ ᱪᱚᱧ ᱚᱲᱟᱜ ᱫᱩᱣᱟᱹᱨᱟ᱾ ᱟᱡᱤᱧ ᱠᱷᱚᱱ ᱫᱚ ᱛᱮᱧᱟᱝ ᱱᱤᱧ ᱜᱮ ᱪᱚᱧ ᱚᱲᱟᱜ ᱫᱩᱣᱟᱹᱨᱟ᱾ ᱧᱮᱞ ᱢᱮ, ᱧᱮᱞ ᱢᱮ ᱯᱤᱸᱰᱟᱹ ᱨᱮ ᱯᱩᱸᱰ ᱠᱤᱱ ᱯᱟᱨᱣᱟ ᱫᱚ᱾ ᱧᱮᱞ ᱢᱮ, ᱧᱮᱞ ᱢᱮ ᱯᱤᱸᱰᱟᱹ ᱨᱮ ᱯᱩᱸᱰ ᱠᱤᱱ ᱯᱟᱨᱣᱟ ᱫᱚ᱾ ᱯᱟᱨᱣᱟ ᱞᱮᱧ ᱵᱚᱧ ᱜᱟᱹᱲᱤ ᱨᱚᱢᱚᱡᱚᱢ, ᱯᱟᱨᱣᱟ ᱞᱮᱧ ᱵᱚᱧ ᱜᱟᱹᱲᱤ ᱨᱚᱢᱚᱡᱚᱢ᱾ ᱫᱤᱧ ᱫᱟᱝ ᱫᱤᱧ ᱞᱩᱴᱩᱠᱩ ᱞᱩᱴᱩᱝ, ᱵᱷᱮᱫᱟᱝ ᱫᱟᱝ ᱵᱷᱮᱫᱟᱝ ᱠᱟᱠᱲᱟ ᱨᱟᱥᱮ᱾ ᱨᱚᱦᱚᱲ ᱨᱚᱦᱚᱲ ᱰᱟᱹᱨ ᱨᱮ ᱛᱩᱲ ᱛᱩᱲ ᱠᱤᱱ ᱠᱩᱯᱩᱫᱟᱹ ᱠᱟᱱ᱾ ᱨᱚᱦᱚᱲ ᱨᱚᱦᱚᱲ ᱰᱟᱹᱨ ᱨᱮ ᱛᱩᱲ ᱛᱩᱲ ᱠᱤᱱ ᱠᱩᱯᱩᱫᱟᱹᱜ ᱠᱟᱱ᱾ ᱟᱞᱮ ᱦᱚᱯᱚᱱ ᱵᱟᱹᱵᱩ ᱫᱚᱭ ᱠᱚᱭᱚᱜ ᱡᱚᱝ ᱠᱟᱱ, ᱠᱚᱭᱚᱜ ᱠᱚᱭᱚᱜ ᱛᱮ ᱜᱚᱴᱟ ᱫᱷᱟᱨᱟᱭ ᱪᱤᱰᱤᱨᱟ᱾ ᱟᱞᱮ ᱦᱚᱯᱚᱱ ᱵᱟᱹᱵᱩ ᱫᱚᱭ ᱠᱚᱭᱚᱜ ᱡᱚᱝ ᱠᱟᱱ, ᱠᱚᱭᱚᱜ ᱠᱚᱭᱚᱜ ᱛᱮ ᱜᱚᱴᱟ ᱫᱷᱟᱨᱟᱭ ᱪᱤᱰᱤᱨᱟ᱾ ᱨᱚᱦᱚᱲ ᱨᱚᱦᱚᱲ ᱜᱟᱹᱰᱭᱟᱹ ᱨᱮ ᱠᱤᱥᱚ ᱠᱷᱩᱡᱩᱪᱩ, ᱨᱚᱦᱚᱲ ᱨᱚᱦᱚᱲ ᱜᱟᱹᱰᱭᱟᱹ ᱨᱮ ᱠᱤᱥᱚ ᱠᱷᱩᱡᱩᱪᱩ᱾ ᱚᱦᱟᱭ ᱵᱟᱪᱷᱟ ᱩᱛᱩ ᱵᱟᱹᱱᱩᱜ ᱜᱮᱸᱰᱟ ᱠᱷᱩᱡᱩᱪᱤ, ᱚᱦᱟᱭ ᱵᱟᱪᱷᱟ ᱩᱛᱩ ᱵᱟᱹᱱᱩᱜ ᱜᱮᱸᱰᱟ ᱠᱷᱩᱡᱩᱪᱤ, ᱚᱦᱟᱭ ᱵᱟᱪᱷᱟ ᱩᱛᱩ ᱵᱟᱹᱱᱩᱜ ᱜᱮᱸᱰᱟ ᱠᱷᱩᱡᱩᱪᱤ, ᱚᱦᱟᱭ ᱵᱟᱪᱷᱟ ᱩᱛᱩ ᱵᱟᱹᱱᱩᱜ ᱜᱮᱸᱰᱟ ᱠᱷᱩᱡᱩᱪᱤ᱾ ᱫᱤᱧ ᱫᱟᱝ ᱫᱤᱧ ᱞᱩᱴᱩᱠᱩ ᱞᱩᱴᱩᱝ, ᱵᱷᱮᱫᱟᱝ ᱫᱟᱝ ᱵᱷᱮᱫᱟᱝ ᱠᱟᱠᱲᱟ ᱨᱟᱥᱮ᱾ ᱠᱩᱞᱦᱤ ᱠᱩᱞᱦᱤ ᱛᱟᱞᱟᱛᱮ ᱪᱟᱢᱴᱟ ᱦᱮᱨᱮᱞ ᱦᱟᱹᱠᱩᱭ ᱟᱹᱜᱩ ᱠᱚ᱾ ᱠᱩᱞᱦᱤ ᱠᱩᱞᱦᱤ ᱛᱟᱞᱟᱛᱮ ᱪᱟᱢᱴᱟ ᱦᱮᱨᱮᱞ ᱦᱟᱹᱠᱩᱭ ᱟᱹᱜᱩ ᱠᱚ᱾ ᱦᱟᱛᱟᱣ ᱟᱞᱟᱝ ᱢᱮ ᱦᱤᱞᱤ, ᱠᱤᱨᱤᱧ ᱟᱞᱟᱝ ᱢᱮ᱾ ᱥᱟᱹᱨᱩ ᱥᱟᱞᱟᱜ ᱡᱚᱡᱚ ᱢᱮᱥᱟ ᱨᱟᱥᱮ ᱟᱞᱟᱝ ᱢᱮ᱾ ᱦᱟᱛᱟᱣ ᱟᱞᱟᱝ ᱢᱮ ᱦᱤᱞᱤ, ᱠᱤᱨᱤᱧ ᱟᱞᱟᱝ ᱢᱮ᱾ ᱥᱟᱹᱨᱩ ᱥᱟᱞᱟᱜ ᱡᱚᱡᱚ ᱢᱮᱥᱟ ᱨᱟᱥᱮ ᱟᱞᱟᱝ ᱢᱮ᱾ ᱫᱤᱧ ᱫᱟᱝ ᱫᱤᱧ ᱞᱩᱴᱩᱠᱩ ᱞᱩᱴᱩᱝ, ᱵᱷᱮᱫᱟᱝ ᱫᱟᱝ ᱵᱷᱮᱫᱟᱝ ᱠᱟᱠᱲᱟ ᱨᱟᱥᱮ᱾ ᱠᱩᱞᱦᱤ ᱰᱤᱜᱤ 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 ᱱᱩᱭ ᱜᱮ ᱱᱟ ᱨᱩᱯᱢᱩᱱᱤ ᱛᱤ᱾ ᱠᱩᱞᱦᱤ ᱰᱤᱜᱤ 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 ᱱᱩᱭ ᱜᱮ ᱱᱟ ᱨᱩᱯᱢᱩᱱᱤ ᱛᱤ᱾ ᱱᱚᱲᱜᱚᱸᱡᱟ ᱵᱩᱨᱩ ᱵᱟᱲᱮ ᱦᱩᱭ ᱞᱮᱱᱠᱷᱟᱱ, ᱮᱫᱮᱞ ᱵᱟᱦᱟ ᱥᱟᱝᱠᱷᱟ ᱥᱟᱹᱲᱤᱧ ᱠᱤᱨᱤᱧᱟᱭ ᱛᱤᱧ᱾ ᱱᱚᱲᱜᱚᱸᱡᱟ ᱵᱩᱨᱩ ᱵᱟᱲᱮ ᱦᱩᱭ ᱞᱮᱱᱠᱷᱟᱱ, ᱮᱫᱮᱞ ᱵᱟᱦᱟ ᱥᱟᱝᱠᱷᱟ ᱥᱟᱹᱲᱤᱧ ᱠᱤᱨᱤᱧᱟᱭ ᱛᱤᱧ᱾ ᱫᱤᱧ ᱫᱟᱝ ᱫᱤᱧ ᱞᱩᱴᱩᱠᱩ ᱞᱩᱴᱩᱝ, ᱵᱷᱮᱫᱟᱝ ᱫᱟᱝ ᱵᱷᱮᱫᱟᱝ ᱠᱟᱠᱲᱟ ᱨᱟᱥᱮ᱾ ᱫᱤᱧ ᱫᱟᱯᱟ ᱫᱩᱢ ᱦᱟ ᱟᱯᱟ ᱫᱩᱢ ᱞᱟᱠᱲᱟ ᱯᱟᱫᱩᱢ ᱦᱟ ᱟᱯᱟ ᱫᱩᱢ ᱫᱩᱢ ᱯᱟᱯᱟ ᱫᱩᱢ ᱦᱟ ᱟᱯᱟ ᱫᱩᱢ ᱟᱨᱦᱚᱸ ᱯᱟᱫᱩᱢ ᱦᱟ ᱟᱯᱟ ᱫᱩᱢ ᱫᱤᱧ ᱫᱟᱯᱟ ᱫᱩᱢ ᱦᱟ ᱟᱯᱟ ᱫᱩᱢ ᱞᱟᱠᱲᱟ ᱯᱟᱫᱩᱢ ᱦᱟ ᱯᱟᱫᱩᱢ ᱫᱩᱢ ᱯᱟᱯᱟ ᱫᱩᱢ ᱦᱟ ᱟᱯᱟ ᱫᱩᱢ ᱟᱨᱦᱚᱸ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱟᱞᱮᱨᱮᱱ ᱴᱤᱢ ᱡᱷᱚᱛᱚ ᱦᱚᱲ ᱱᱚᱰᱮ ᱦᱟᱸᱜ ᱢᱤᱫᱴᱷᱮᱡ ᱢᱮᱱᱟᱜ ᱠᱟᱜ ᱞᱮᱭᱟ᱾ ᱟᱨ ᱱᱤᱛᱚᱜ ᱫᱚ ᱢᱚᱴᱟᱢᱩᱴᱤ ᱦᱟᱸᱜ ᱞᱮ ᱢᱩᱪᱟᱹᱫ ᱤᱫᱤ ᱠᱟᱜᱼᱟ ᱦᱟᱸᱜ᱾ ᱜᱚᱴᱟ ᱦᱟᱸᱜ ᱞᱮ ᱫᱟᱬᱟ ᱠᱮᱜᱼᱟ, ᱮᱱᱟᱝ ᱠᱷᱚᱡ ᱞᱮ ᱫᱟᱬᱟᱭᱮᱜᱼᱟ ᱜᱚᱴᱟ ᱦᱟᱸᱜ, ᱥᱮᱛᱟᱜ ᱠᱷᱚᱡ ᱱᱚᱜᱼᱚᱭ ᱦᱟᱸᱜ ᱛᱟᱨᱟᱥᱤᱧ ᱟᱹᱭᱩᱵ ᱜᱚᱫᱚᱜ ᱠᱟᱱ ᱜᱮᱭᱟ᱾ ᱟᱫᱚ ᱱᱤᱭᱟᱹ ᱛᱟᱭᱚᱢ ᱫᱚ ᱦᱟᱸᱜ ᱡᱟᱦᱟᱸ ᱨᱮᱞᱮ ᱪᱟᱞᱟᱜᱼᱟ, ᱚᱸᱰᱮ ᱛᱮᱫᱚ ᱦᱟᱸᱜ ᱯᱩᱨᱟᱹ ᱧᱩᱛᱩᱜᱼᱟ᱾ ᱟᱫᱚ ᱦᱳᱭ, ᱧᱤᱫᱟᱹᱜᱼᱟ ᱦᱟᱸᱜ, ᱟᱫᱚ ᱩᱴᱷᱟᱹᱣ ᱠᱚ ᱵᱟᱝ ᱜᱟᱱᱚᱜᱼᱟ, ᱚᱱᱟ ᱠᱷᱟᱹᱛᱤᱨ ᱱᱚᱣᱟ ᱵᱷᱤᱰᱤᱭᱳ ᱦᱟᱸᱜ ᱱᱚᱛᱮ ᱨᱮᱞᱮ ᱢᱩᱪᱟᱹᱫᱮᱜᱼᱟ᱾ ᱟᱨ ᱚᱠᱟ ᱥᱮᱫ ᱨᱮ ᱚᱠᱟ ᱞᱮᱠᱟ ᱯᱮ ᱢᱟᱱᱟᱣ ᱠᱮᱫ ᱛᱟᱵᱚᱱᱟ ᱜᱟᱹᱲᱤ ᱟᱥᱮᱱ, ᱚᱱᱟ ᱦᱟᱸᱜ ᱵᱟᱲᱟᱭ ᱦᱚᱪᱚ ᱞᱮᱯᱮ᱾ ᱟᱨ ᱚᱠᱟ ᱥᱮᱫ ᱨᱮ ᱡᱩᱫᱤ ᱜᱟᱹᱲᱤ ᱟᱥᱮᱱ ᱠᱚ ᱵᱟᱝ ᱦᱩᱭᱩᱜ ᱠᱟᱱᱟ, ᱚᱱᱟ ᱦᱚᱸ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱟᱨ ᱟᱞᱮ ᱥᱮᱫ ᱨᱮᱢᱟ ᱱᱚᱜᱼᱚ ᱱᱚᱝᱠᱟ ᱢᱚᱴᱟᱢᱩᱴᱤ ᱦᱟᱸᱜ ᱞᱮ ᱥᱮᱨᱮᱧ ᱠᱚᱞᱮ ᱟᱸᱡᱚᱢᱟᱫ ᱯᱮᱭᱟ, ᱟᱨ ᱵᱟᱝ ᱚᱠᱟ ᱞᱮᱠᱟ ᱞᱮ ᱪᱟᱞᱟᱣ ᱞᱮᱱᱟ, ᱚᱱᱟ ᱠᱚ ᱦᱟᱸᱜ ᱢᱚᱴᱟᱢᱩᱴᱤ ᱞᱮ ᱵᱟᱰᱟᱭ ᱦᱚᱪᱚ ᱠᱮᱫ ᱯᱮᱭᱟ᱾ ᱛᱚ ᱠᱤᱪᱷᱩ ᱜᱟᱱ ᱦᱟᱸᱜ ᱯᱮ ᱴᱷᱤᱠᱟᱹ ᱠᱟᱜᱼᱟ ᱡᱮ ᱚᱠᱟ ᱞᱮᱠᱟ ᱦᱩᱭᱩᱜ ᱠᱟᱱᱟ ᱟᱞᱮ ᱥᱮᱫᱟᱜ᱾ ᱡᱮᱦᱳᱠ, ᱢᱚᱴᱟᱢᱩᱴᱤ ᱜᱟᱹᱲᱤ ᱟᱥᱮᱱ ᱴᱟ ᱪᱟᱹᱞᱩ ᱟᱠᱟᱱᱟ, ᱥᱮ ᱪᱮᱫ ᱜᱚᱨᱚ ᱵᱟᱹᱵᱩ? ᱟᱨ ᱜᱟᱯᱟ ᱠᱚᱫᱚ ᱞᱮ ᱨᱚᱲ ᱫᱟᱲᱮᱭᱟᱜᱼᱟ ᱥᱮ ᱵᱟᱝ? ᱦᱳᱭ, ᱟᱨ ᱫᱚᱢᱮ ᱞᱮ ᱥᱮᱨᱮᱧ ᱠᱟᱜᱼᱟ᱾ ᱫᱚᱢᱮ ᱞᱮ ᱥᱮᱨᱮᱧ ᱠᱟᱜᱼᱟ, ᱟᱲᱟᱝ ᱠᱚ ᱦᱟᱸᱜ ᱜᱩᱝᱨᱩᱡ ᱪᱟᱵᱟᱭᱮᱱᱟ᱾ ᱛᱚ ᱜᱟᱯᱟ ᱠᱟᱛᱷᱟ ᱫᱚ ᱦᱟᱸᱜ ᱵᱟᱞᱮ ᱞᱟᱹᱭ ᱫᱟᱲᱮᱭᱟᱜ ᱠᱟᱱᱟ, ᱢᱮᱱᱠᱷᱟᱱ ᱛᱮᱦᱮᱧ ᱫᱚ ᱦᱟᱸᱜ ᱟᱹᱰᱤ ᱢᱚᱡᱽ ᱛᱮ, ᱟᱹᱰᱤ ᱨᱟᱹᱥᱠᱟᱹ ᱛᱮ, ᱨᱟᱹᱥᱠᱟᱹ ᱨᱚᱢᱚᱡᱽ ᱛᱮ ᱦᱟᱸᱜ ᱞᱮ ᱫᱤᱱ ᱞᱮ ᱠᱚᱴᱟᱣ ᱠᱟᱜᱼᱟ᱾ ᱛᱚ ᱴᱷᱤᱠ ᱜᱮᱭᱟ, ᱥᱟᱱᱟᱢ ᱠᱚ ᱱᱤᱛ ᱡᱟᱦᱟᱸ ᱥᱮᱫ ᱞᱮ ᱪᱟᱞᱟᱜᱼᱟ, ᱠᱤᱱᱛᱩ ᱠᱟᱹᱢᱤ ᱫᱚ ᱦᱟᱸᱜ ᱟᱹᱣᱨᱤ ᱵᱚᱱᱫᱚᱜ ᱛᱟᱞᱮᱭᱟ, ᱟᱨᱦᱚᱸ ᱢᱮᱱᱟᱜ ᱜᱮᱭᱟ ᱦᱟᱸᱜ ᱠᱤᱪᱷᱩ ᱜᱟᱱ ᱚᱲᱟᱜ, ᱚᱱᱟ ᱠᱚ ᱦᱟᱸᱜ ᱞᱮ ᱠᱚᱢᱯᱞᱤᱴᱟ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱮᱞᱮ ᱢᱩᱪᱟᱹᱫᱮᱜᱼᱟ, ᱦᱟᱱᱛᱮᱱᱟᱜ ᱫᱚ ᱦᱟᱸᱜ ᱵᱟᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱛᱚᱵᱮ ᱢᱩᱪᱟᱹᱫ ᱨᱮ ᱟᱞᱮ ᱡᱷᱚᱛᱚ ᱦᱚᱲ ᱟᱞᱮᱨᱮᱱ ᱴᱤᱢ ᱯᱟᱦᱴᱟ ᱠᱷᱚᱱ ᱥᱟᱱᱟᱢ ᱠᱚ ᱡᱚᱦᱟᱨ᱾ ᱜᱚᱰ ᱡᱚᱦᱟᱨ᱾ ᱡᱚᱦᱟᱨ᱾